लड़की बड़ी अनजानी है, सपना है। ᱪᱮᱫ ᱞᱮᱠᱟᱧ ᱧᱮᱞᱚᱜ ᱠᱟᱱᱟ? ᱦᱟᱭ, ᱜᱩᱰ ᱤᱵᱷᱤᱱᱤᱝ ᱟᱨ ᱡᱚᱛᱚ ᱜᱮ ᱥᱟᱹᱜᱩᱱ ᱛᱟᱨᱟᱥᱤᱧ᱾ ᱟᱨ ᱱᱤᱛᱚᱜ ᱱᱚᱜᱼᱚ ᱱᱚᱝᱠᱟ ᱥᱟᱡᱟᱣ ᱵᱟᱲᱟ ᱠᱟᱱᱟ, ᱰᱟᱱᱥ ᱨᱤᱦᱟᱨᱥᱮᱞ ᱦᱩᱭᱱᱟ ᱟᱨ ᱰᱟᱱᱥ ᱫᱚ ᱯᱩᱨᱟᱹ ᱦᱩᱭᱱᱟ᱾ ᱟᱨ ᱱᱚᱝᱠᱟ ᱜᱮ ᱱᱤᱛᱚᱜᱟᱜ ᱫᱚ, ᱟᱨ ᱰᱟᱱᱥ ᱠᱮᱜ ᱟᱹᱧ ᱜᱟᱯᱟ ᱞᱟᱹᱜᱤᱫ ᱦᱟᱸᱜ, ᱦᱮᱸ ᱥᱮ, ᱧᱮᱞ ᱯᱮ ᱤᱭᱩᱴᱩᱵᱽ ᱨᱮ ᱪᱮᱫ ᱞᱮᱠᱟ ᱦᱩᱭ ᱠᱟᱱᱟ, ᱰᱟᱱᱥ ᱠᱚ ᱜᱟᱱ ᱠᱟᱱᱟ ᱥᱮ ᱵᱟᱝᱟ, ᱪᱮᱫᱟᱜ ᱥᱮ ᱯᱮᱦᱞᱤ ᱵᱟᱨᱤᱧ ᱰᱟᱱᱥ ᱵᱟᱲᱟᱭᱮᱜᱼᱟ᱾ ᱟᱨ ᱦᱟᱸᱜ ᱱᱚᱝᱠᱟ ᱪᱷᱟᱫᱽ ᱨᱮ, ᱟᱨ ᱛᱮᱦᱮᱧ ᱫᱟᱜ ᱵᱟᱲᱟ ᱟᱠᱟᱫ ᱛᱟᱦᱮᱱᱟ ᱛᱚ, ᱮᱱᱠᱷᱟᱱ ᱫᱚ ᱟᱫᱚᱧ ᱞᱟᱹᱭᱮᱫᱼᱟ, ᱪᱚᱞᱚ ᱛᱮᱦᱮᱧ ᱫᱚ ᱢᱳᱥᱚᱢ ᱠᱚ ᱴᱷᱤᱠ ᱵᱟᱲᱟ ᱜᱮᱭᱟ᱾ ᱟᱨ ᱛᱮ ᱨᱤᱞ ᱵᱮᱱᱟᱣ ᱦᱩᱭᱱᱟ, ᱟᱨ ᱡᱟᱦᱟᱸ ᱞᱮᱠᱟ ᱜᱮ, ᱩᱱᱟᱹᱜ ᱰᱟᱱᱥ ᱫᱚ ᱵᱟᱹᱧ ᱵᱟᱰᱟᱭᱟ, ᱪᱮᱫᱟᱜ ᱥᱮ ᱛᱮᱦᱮᱧ ᱫᱚ ᱱᱟᱭᱤᱴ ᱰᱤᱭᱩᱴᱤ ᱛᱤᱧ ᱛᱟᱦᱮᱸ ᱞᱮᱱᱟ᱾ ᱰᱤᱭᱩᱴᱤ ᱠᱷᱚᱱ ᱦᱮᱡ ᱠᱟᱛᱮ ᱢᱤᱫ ᱮᱵᱷᱮᱱ ᱜᱤᱧ ᱡᱟᱹᱯᱤᱫ ᱠᱮᱜᱼᱟ᱾ ᱤᱧ ᱞᱟᱹᱭᱮᱫᱼᱟ, ᱜᱟᱯᱟ ᱪᱮᱫ ᱤᱧ ᱟᱲᱟᱜᱟ, ᱚᱱᱟ ᱞᱟᱹᱜᱤᱫ ᱛᱮ ᱛᱮᱦᱮᱧ ᱱᱚᱜᱼᱚ ᱱᱚᱝᱠᱟ ᱥᱟᱡᱟᱣ ᱵᱟᱲᱟ ᱦᱩᱭ ᱠᱟᱱᱟ᱾ ᱟᱨ ᱯᱷᱳᱴᱳ ᱵᱟᱲᱟ ᱠᱷᱟᱱ ᱱᱚᱝᱠᱟ ᱪᱮᱫ ᱞᱮᱠᱟᱧ ᱧᱮᱞᱚᱜ ᱠᱟᱱᱟ, ᱯᱮ ᱠᱩᱥᱤᱭᱟᱜ ᱜᱮᱭᱟ ᱦᱟᱸᱜ, ᱞᱟᱭᱤᱠ ᱠᱟᱜ ᱛᱤᱧ ᱯᱮ᱾ ᱱᱚᱝᱠᱟ ᱜᱮ, ᱟᱨ ᱫᱟᱜ ᱵᱟᱲᱟ ᱟᱠᱟᱫ ᱛᱚ, ᱮᱱᱠᱷᱟᱱ ᱫᱚ ᱩᱱᱟᱹᱜ ᱵᱮᱥ ᱵᱟᱭ ᱵᱩᱡᱷᱟᱹᱜ ᱠᱟᱱᱟ᱾ ᱢᱟᱸᱫᱟ ᱛᱮ ᱪᱮᱫᱠᱟ ICU ᱨᱮ ᱯᱩᱨᱟᱹ ᱢᱟᱸᱫᱟ ᱛᱮ ᱮᱴᱟᱜ ᱜᱤᱧ ᱵᱩᱡᱷᱟᱹᱣᱮᱫᱼᱟ, ᱵᱮᱥ ᱦᱚᱸ ᱵᱟᱹᱧ ᱵᱩᱡᱷᱟᱹᱣᱮᱫᱼᱟ᱾ ᱯᱟᱨᱚᱢ ᱪᱤᱠᱟᱹᱭᱟ, ᱰᱟᱱᱥ ᱠᱮᱜ ᱟᱹᱧ᱾ ᱟᱨ ᱧᱮᱞ ᱛᱟᱵᱚᱱ ᱯᱮ ᱦᱟᱸᱜ ᱨᱤᱞᱥ, ᱜᱟᱯᱟ ᱟᱯᱞᱳᱰᱚᱜᱼᱟ ᱦᱟᱸᱜ ᱨᱤᱞᱥ ᱨᱮ᱾ ᱱᱚᱝᱠᱟ ᱜᱮ, ᱟᱨ ᱵᱞᱚᱜ ᱦᱚᱸ ᱵᱟᱹᱧ ᱵᱮᱱᱟᱣ ᱟᱠᱟᱫᱼᱟ ᱟᱹᱰᱤ ᱫᱤᱱ ᱠᱷᱚᱱ, ᱟᱨ ᱵᱮᱱᱟᱣ ᱵᱮᱱᱟᱣ ᱛᱮᱜᱮ ᱴᱟᱭᱤᱢ ᱠᱚ ᱵᱟᱭ ᱧᱟᱢᱚᱜᱼᱟ, ᱯᱷᱤᱨ ᱰᱤᱭᱩᱴᱤ ᱠᱷᱚᱱ ᱦᱮᱡ ᱠᱟᱛᱮ ᱵᱞᱚᱜ ᱵᱟᱭ ᱵᱮᱱᱟᱣ ᱥᱟᱱᱟᱣᱟ, ᱚᱱᱟ ᱠᱷᱟᱹᱛᱤᱨ᱾ ᱟᱨ ᱛᱮᱦᱮᱧ ᱫᱚ ᱚᱱᱠᱟ ᱪᱷᱟᱸᱫᱽ ᱨᱮᱜᱮᱧ ᱤᱭᱟᱹ ᱵᱟᱲᱟ ᱠᱮᱜᱼᱟ, ᱵᱞᱚᱜ ᱤᱧ ᱵᱮᱱᱟᱣ ᱵᱟᱲᱟ ᱠᱮᱜᱼᱟ᱾ ᱟᱨ ᱱᱚᱜᱼᱚ ᱱᱚᱝᱠᱟ ᱢᱳᱥᱚᱢ ᱠᱚ ᱧᱮᱞᱚᱜ ᱠᱟᱱᱟ, ᱱᱚᱜᱼᱚ ᱱᱚᱝᱠᱟᱧ ᱥᱟᱡᱟᱣ ᱵᱟᱲᱟ ᱟᱠᱟᱱ ᱛᱟᱦᱮᱸᱫ, ᱨᱤᱞᱥ ᱢᱤᱫᱴᱤᱡ ᱤᱧ ᱵᱮᱱᱟᱣ ᱠᱮᱜᱼᱟ, ᱪᱮᱫ ᱞᱮᱠᱟ ᱪᱚᱝ ᱟᱨ ᱫᱷᱩᱸᱫᱽᱞᱟᱹ ᱜᱮ ᱧᱮᱞᱚᱜ ᱠᱟᱱᱟ᱾ ᱴᱷᱤᱠ ᱜᱮᱭᱟ, ᱵᱟᱦᱨᱮ ᱥᱮᱫ ᱤᱧ ᱫᱮᱠᱷᱟᱣ ᱟᱯᱮ ᱠᱟᱱᱟ᱾ ᱱᱚᱜᱼᱚ ᱱᱚᱝᱠᱟ ᱧᱮᱞᱚᱜ ᱠᱟᱱᱟ ᱱᱤᱛᱚᱜ ᱵᱟᱦᱨᱮ ᱥᱮᱫ᱾ ᱯᱩᱨᱟᱹ ᱫᱟᱜ ᱟᱠᱟᱫ ᱛᱟᱦᱮᱱᱟ, ᱫᱟᱜ ᱦᱤᱡᱩᱜ ᱯᱩᱨᱟᱹ ᱱᱚᱝᱠᱟ ᱜᱮ ᱵᱤᱞᱰᱤᱝ ᱠᱚ ᱦᱟᱹᱨᱭᱟᱹᱲ ᱜᱮ, ᱟᱹᱰᱤ ᱪᱮᱦᱨᱟ ᱜᱮ ᱧᱮᱞᱚᱜ ᱠᱟᱱᱟ᱾ ᱱᱚᱰᱮ ᱜᱮ ᱥᱩᱴᱤᱝ ᱠᱮᱜ ᱟᱹᱧ᱾ ᱛᱚ ᱱᱚᱰᱮ ᱜᱤᱧ ᱨᱤᱞᱥ ᱤᱧ ᱵᱮᱱᱟᱣ ᱠᱮᱜᱼᱟ ᱪᱷᱟᱫᱽ ᱪᱮᱛᱟᱱ ᱨᱮᱜᱮ, ᱟᱨ ᱚᱱᱛᱮ ᱨᱮ ᱦᱚᱲ ᱠᱚ ᱠᱚᱭᱚᱜ ᱠᱟᱜ ᱫᱤᱧ, ᱞᱟᱹᱭᱮᱫᱼᱟ ᱠᱚ, "ᱪᱮᱫ ᱮ ᱵᱮᱱᱟᱣᱮᱫᱼᱟ ᱩᱱᱤ ᱫᱚ?" ᱚᱱᱠᱟ ᱜᱮ᱾ ᱟᱨ ᱱᱚᱜᱼᱚ ᱱᱚᱝᱠᱟ ᱩᱰᱟᱹᱱ ᱦᱤᱡᱩᱜ ᱠᱟᱱᱟ, ᱫᱮᱠᱷᱟᱣ ᱟᱯᱮ ᱠᱟᱹᱱᱟᱹᱧ ᱧᱮᱧᱟᱢᱚᱜ ᱠᱷᱟᱱ᱾ ᱱᱤᱛᱚᱜ ᱨᱤᱢᱤᱞ ᱨᱤᱢᱤᱞ ᱟᱠᱟᱫ ᱜᱮᱭᱟᱭ ᱥᱮ, ᱚᱱᱟ ᱠᱷᱟᱹᱛᱤᱨ ᱵᱟᱭ ᱤᱭᱟᱹᱜ ᱠᱟᱱᱟ᱾ ᱱᱚᱜᱼᱚ ᱱᱚᱝᱠᱟ ᱵᱮᱱᱟᱣ ᱦᱩᱭᱮᱱᱟ᱾ ᱪᱮᱫ ᱞᱮᱠᱟ ᱠᱩᱥᱤᱭᱟᱜ ᱠᱷᱟᱱ ᱯᱮ ᱞᱟᱭᱤᱠ ᱥᱟᱵᱥᱠᱨᱟᱭᱤᱵ ᱯᱮ᱾ ᱟᱨ ᱚᱱᱛᱮ ᱩᱱᱤ ᱦᱟᱲᱟᱢᱮ ᱫᱩᱲᱩᱵ ᱠᱟᱱᱟ᱾ ᱟᱨ ᱱᱤᱛᱚᱜ ᱫᱚ ᱨᱩᱢ ᱥᱮᱱ ᱜᱮ ᱪᱟᱞᱟᱣ ᱦᱩᱭᱩᱜᱼᱟ, ᱵᱮᱱᱟᱣ ᱦᱩᱭ ᱠᱮᱜᱼᱟᱹᱧ᱾ ᱱᱤᱛᱚᱜ ᱫᱚ ᱥᱤᱲᱤ ᱛᱮ ᱟᱬᱜᱚᱱ ᱠᱟᱹᱱᱟᱹᱧ, ᱥᱤᱲᱤ ᱥᱤᱲᱤ ᱛᱮ᱾ ᱱᱚᱰᱮ ᱫᱚ ᱫᱚᱢᱮ ᱵᱚᱫᱢᱟᱥ ᱮ ᱜᱮᱜᱮᱨᱟ, ᱠᱷᱟᱹᱞᱤ ᱦᱚᱲ ᱠᱚᱜᱮ ᱜᱮᱨ ᱵᱟᱲᱟ ᱠᱚ᱾ ᱢᱟᱞᱠᱤᱱᱤᱡ ᱛᱮᱠᱚ ᱥᱮᱛᱟ ᱠᱟᱱᱟ, ᱢᱟᱞᱠᱤᱱ ᱵᱩᱲᱦᱤ ᱥᱮᱛᱟ ᱠᱟᱱᱟ᱾ ᱮ ᱪᱟᱹᱨᱤ, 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 ᱠᱷᱟᱹᱞᱤ ᱡᱷᱟᱯᱴᱟᱣᱟᱭ ᱠᱷᱟᱹᱞᱤ᱾ ᱱᱚᱝᱠᱟ ᱴᱷᱤᱠ ᱮᱱᱟ, ᱟᱬᱜᱚᱭᱮᱱᱟᱹᱧ᱾ ᱱᱤᱛᱚᱜ ᱫᱚ ᱨᱩᱢ ᱥᱮᱫ ᱥᱩᱴᱤᱝ ᱪᱟᱵᱟᱭᱮᱱᱟ᱾ ᱥᱩᱴᱤᱝ ᱫᱚ ᱪᱟᱵᱟᱭᱮᱱᱟ ᱟᱨ ᱱᱤᱛᱚᱜ ᱫᱚ ᱨᱩᱢ ᱥᱮᱫ ᱤᱧ ᱵᱚᱞᱚ ᱞᱮᱱᱠᱷᱟᱱ ᱚᱱᱠᱟᱧ ᱥᱟᱡᱟᱣ ᱵᱟᱲᱟ ᱠᱟᱱᱟ᱾ ᱪᱮᱫ ᱞᱮᱠᱟᱧ ᱧᱮᱞᱚᱜ ᱠᱟᱱᱟ ᱨᱤᱞ᱾ ᱡᱟᱦᱟᱸ ᱞᱮᱠᱟ ᱜᱮ, पर कोशिश करने वाले को कभी हार नहीं मानना चाहिए᱾ ᱟᱹᱛᱤᱧ ᱠᱩᱥᱤᱥᱮᱫ ᱜᱮᱭᱟ ᱠᱤ ᱤᱧ ᱡᱟᱦᱟᱸ ᱞᱮᱠᱟ ᱜᱮ, ᱯᱟᱨ ᱵᱟᱯᱮ ᱠᱩᱥᱤᱭᱟᱜ ᱛᱮ ᱨᱮᱦᱚᱸ, ᱯᱟᱨᱤᱧ ᱪᱷᱩᱴᱟᱹᱣ ᱟᱠᱟᱱ ᱜᱮᱭᱟ ᱤᱧ ᱛᱚᱨᱚᱯ ᱛᱮᱫᱚ ᱯᱩᱨᱟᱹᱯᱩᱨᱤ ᱜᱮ ᱠᱤ ᱤᱧ ᱰᱟᱱᱥ᱾ ᱚᱱᱠᱟ ᱜᱮ᱾ ᱴᱷᱤᱠ ᱜᱮᱭᱟ, ᱛᱚᱵᱮ ᱱᱤᱛᱚᱜ ᱫᱚ ᱤᱱᱠᱟᱹ ᱜᱮ᱾ ᱟᱨ ᱨᱩᱢ ᱦᱚᱧ ᱦᱮᱡ ᱮᱱᱟ᱾ ᱟᱨ ᱱᱤᱛᱚᱜ ᱫᱚ ᱨᱩᱢ ᱨᱮ ᱱᱚᱜᱼᱚ ᱱᱚᱝᱠᱟ᱾ ᱧᱮᱞ ᱛᱤᱧ ᱯᱮ ᱦᱟᱸᱜ ᱜᱟᱯᱟ ᱟᱯᱞᱳᱰᱤᱧ᱾ ᱟᱨ ᱱᱤᱛ ᱫᱚ ᱵᱟᱡᱟᱨ ᱪᱟᱞᱟᱜ ᱞᱟᱹᱜᱤᱫ᱾ ᱪᱮᱫ ᱠᱚ ᱟᱹᱜᱩ ᱞᱟᱹᱜᱤᱫ, ᱪᱟᱣᱞᱮ ᱛᱟᱹᱞᱤᱧ ᱪᱟᱵᱟ ᱟᱠᱟᱱᱟ ᱛᱚ, ᱪᱟᱣᱞᱮ ᱟᱹᱜᱩᱭᱟ ᱠᱟᱹᱴᱤᱡ᱾ ᱱᱚᱜᱼᱚ ᱱᱚᱝᱠᱟ᱾ ᱴᱷᱤᱠ ᱜᱮᱭᱟ ᱛᱚᱵᱮ ᱢᱟ ᱤᱱᱠᱟᱹ ᱜᱮ᱾